ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱲᱚ ᱠᱩᱭᱞᱤ ᱠᱟᱛᱷᱟ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱡᱩᱜᱽ ᱨᱮᱱᱟᱜ ᱠᱟᱛᱷᱟ᱾ ᱠᱟᱲᱚ ᱟᱨ ᱠᱩᱭᱞᱤ ᱧᱩᱛᱩᱢᱟᱱ ᱵᱟᱨᱭᱟ ᱢᱤᱫ ᱞᱟᱡ ᱨᱮᱱ ᱵᱚᱭᱦᱟ ᱢᱤᱥᱤ ᱠᱤᱱ ᱛᱟᱦᱮᱸ ᱠᱟᱱ ᱛᱟᱦᱮᱸᱫ᱾ ᱩᱱᱠᱤᱱ ᱫᱚ ᱚᱱᱮ ᱠᱟᱹᱴᱤᱡ ᱠᱟᱹᱴᱤᱡ ᱠᱤᱱ ᱛᱟᱦᱮᱸ ᱠᱟᱱ, ᱚᱱᱠᱟᱱ ᱚᱠᱛᱚ ᱨᱮᱜᱮ ᱮᱸᱜᱟᱛ ᱟᱯᱟᱛ ᱛᱮᱫᱚ ᱠᱤᱱ ᱴᱩᱣᱟᱹᱨ ᱞᱮᱱ ᱛᱟᱦᱮᱸ ᱠᱟᱱᱟ᱾ ᱥᱩᱨ ᱥᱩᱯᱩᱨ ᱵᱷᱟᱭᱟᱛ ᱪᱤᱞᱤ ᱦᱚᱸ ᱵᱟᱝ ᱠᱚ ᱛᱟᱦᱮᱸ ᱠᱟᱱ ᱠᱷᱟᱹᱛᱤᱨ ᱩᱱᱠᱤᱱ ᱫᱚ ᱢᱟᱢᱚ ᱛᱮᱫ ᱜᱮ ᱚᱱᱮ ᱦᱟᱨᱟ ᱠᱤᱱ ᱞᱟᱹᱜᱤᱫ ᱛᱮ ᱟᱫᱚᱭ ᱤᱫᱤ ᱠᱮᱫ ᱠᱤᱱᱟ᱾ ᱚᱱᱮ ᱩᱱ ᱠᱷᱚᱱ ᱜᱮ ᱩᱱᱠᱤᱱ ᱠᱟᱲᱚ ᱠᱩᱭᱞᱤ ᱛᱟᱹᱠᱤᱱ ᱫᱚ ᱢᱟᱢᱚ ᱛᱟᱹᱨᱤ ᱨᱮᱜᱮ ᱟᱫᱚ ᱠᱤᱱ ᱦᱟᱨᱟᱜ ᱠᱟᱱ ᱛᱟᱦᱮᱸ ᱠᱟᱱᱟ᱾ ᱠᱟᱲᱚ ᱠᱩᱭᱞᱤ ᱛᱟᱹᱠᱤᱱᱤᱡ ᱢᱟᱢᱟ ᱫᱚ ᱟᱹᱰᱤ ᱱᱟᱯᱟᱭᱟᱱ ᱦᱚᱲᱮ ᱛᱟᱦᱮᱸ ᱠᱟᱱᱟ᱾ ᱩᱱᱤ ᱨᱮᱱ ᱫᱚ ᱜᱤᱫᱟᱹᱨ ᱯᱤᱫᱟᱹᱨ ᱫᱚ ᱵᱟᱝ ᱠᱚ ᱛᱟᱦᱮᱸ ᱠᱟᱱ ᱛᱟᱭᱟ᱾ ᱚᱱᱟᱛᱮ ᱩᱱᱠᱤᱱ ᱵᱷᱟᱜᱽᱱᱟ ᱵᱷᱟᱜᱽᱱᱤ ᱛᱟᱹᱠᱤᱱ ᱜᱮ ᱩᱱ ᱫᱚ ᱟᱹᱰᱤ ᱫᱩᱞᱟᱹᱲ ᱛᱮ ᱦᱟᱨᱟ ᱟᱫᱚᱭ ᱪᱷᱩᱴᱟᱹᱣ ᱮᱱᱟ᱾ ᱢᱮᱱᱠᱷᱟᱱ ᱚᱱᱮ ᱠᱟᱲᱚ ᱠᱩᱭᱞᱤ ᱛᱟᱹᱠᱤᱱᱤᱡ ᱢᱟᱢᱟ ᱫᱚ ᱱᱟᱯᱟᱭ ᱢᱚᱱᱮᱭᱟᱱ ᱦᱚᱲᱮ ᱛᱟᱦᱮᱸ ᱠᱟᱱ ᱨᱮᱦᱚᱸ, ᱟᱹᱠᱤᱱᱤᱡ ᱢᱟᱢᱤᱭᱟᱜ ᱢᱚᱱᱮ ᱫᱚ ᱟᱹᱰᱤ ᱛᱮᱫ ᱜᱮ ᱠᱩᱭᱦᱟᱹ ᱜᱮ ᱛᱟᱦᱮᱸ ᱠᱟᱱ ᱛᱟᱭᱟ᱾ ᱩᱱᱤ ᱫᱚ ᱩᱱᱠᱤᱱ ᱵᱷᱟᱜᱽᱱᱟ ᱵᱷᱟᱜᱽᱱᱤ ᱛᱟᱹᱠᱤᱱ ᱫᱚ ᱮᱠᱟᱞ ᱜᱮ ᱵᱟᱝ ᱮ ᱧᱮᱞ ᱥᱟᱦᱟᱣ ᱠᱤᱱ ᱛᱟᱦᱮᱸ᱾ ᱠᱟᱲᱚ ᱠᱩᱭᱞᱤ ᱛᱟᱹᱠᱤᱱᱤᱡ ᱢᱟᱢᱚ ᱛᱮᱫ ᱚᱱᱮ ᱚᱲᱟᱜ ᱨᱮ ᱛᱟᱦᱮᱱ ᱚᱠᱛᱚ ᱫᱚ ᱟᱹᱠᱤᱱᱤᱡ ᱢᱟᱢᱤ ᱫᱚ ᱡᱟᱦᱟᱱᱟᱜ ᱵᱮᱵᱟᱹᱲᱤᱡ ᱩᱱᱠᱤᱱ ᱪᱮᱛᱟᱱ ᱨᱮ ᱵᱟᱝ ᱮ ᱵᱮᱵᱷᱟᱨ ᱨᱮᱦᱚᱸ, ᱢᱮᱱᱠᱷᱟᱱ ᱩᱱᱤ ᱵᱟᱝ ᱮ ᱛᱟᱦᱮᱱ ᱵᱮᱛᱟᱨ ᱨᱮᱫᱚ ᱟᱹᱰᱤ ᱛᱮᱫ ᱜᱮ ᱩᱱᱠᱤᱱ ᱮ ᱠᱚᱪᱞᱚᱱ ᱠᱤᱱ ᱛᱟᱦᱮᱸᱫ᱾ ᱴᱩᱣᱟᱹᱨ ᱜᱤᱫᱽᱨᱟᱹ ᱢᱟᱢᱟ ᱢᱟᱢᱤ ᱵᱮᱜᱚᱨ ᱪᱤᱞᱤ ᱦᱚᱸ ᱵᱟᱹᱱᱩᱜ ᱟᱱ ᱠᱚ ᱛᱟᱹᱠᱤᱱᱟ᱾ ᱚᱱᱟᱛᱮ ᱠᱚᱪᱞᱚᱱ ᱥᱟᱦᱟᱣ ᱠᱟᱛᱮ ᱡᱮᱲᱢᱮ ᱴᱮᱠᱮᱨ ᱩᱱᱠᱤᱱ ᱫᱚ ᱚᱱᱟ ᱢᱟᱢᱚ ᱛᱟᱹᱨᱤ ᱨᱮᱜᱮ ᱠᱤᱱ ᱡᱮᱨᱮᱲ ᱠᱚᱜ ᱛᱟᱦᱮᱸ᱾ ᱠᱟᱹᱴᱤᱡ ᱜᱮᱭᱟ ᱠᱤᱱ, ᱚᱠᱟ ᱥᱮᱫ ᱦᱚᱸ ᱵᱟᱝᱠᱤᱱ ᱧᱮᱞ ᱟᱠᱟᱫᱼᱟ᱾ ᱡᱟᱦᱟᱸ ᱥᱮᱫ ᱚᱱᱮ ᱚᱰᱚᱠ ᱥᱮᱱ ᱠᱟᱛᱮ ᱩᱱᱠᱤᱱ ᱫᱚ ᱟᱹᱠᱤᱱᱟᱜ ᱞᱟᱡ ᱠᱤᱱ ᱟᱥᱮᱱ ᱟᱹᱥᱩᱞ ᱛᱟᱹᱠᱤᱱᱟ, ᱚᱱᱠᱟ ᱞᱮᱠᱟᱱ ᱩᱢᱮᱨ ᱦᱚᱸ ᱟᱹᱣᱨᱤ ᱦᱩᱭᱩᱜ ᱛᱟᱹᱠᱤᱱᱟ᱾ ᱠᱷᱟᱱ ᱩᱱᱠᱤᱱ ᱫᱚ ᱚᱱᱮ ᱡᱷᱚᱛᱚ ᱠᱚᱪᱞᱚᱱ ᱥᱟᱦᱟᱣ ᱠᱟᱛᱮ ᱜᱮ ᱛᱟᱦᱮᱱ ᱦᱩᱭᱩᱜ ᱠᱟᱱ ᱛᱟᱹᱠᱤᱱ ᱛᱟᱦᱮᱸᱫ᱾ ᱟᱫᱟ ᱜᱟᱹᱪᱷᱤ ᱢᱟᱦᱟ, ᱮᱱᱦᱤᱞᱳᱜ ᱫᱚ ᱦᱳᱲᱳ ᱜᱟᱹᱪᱷᱤ ᱞᱟᱲᱟᱣ ᱜᱮ ᱢᱟᱱᱟ ᱢᱮᱱᱟᱜ ᱟᱠᱟᱫᱟ᱾ ᱠᱷᱮᱨᱣᱟᱞ ᱦᱚᱲ ᱠᱚᱫᱚ ᱮᱱᱦᱤᱞᱳᱜ ᱫᱚ ᱵᱟᱹᱫᱽ ᱠᱷᱮᱛ ᱠᱚᱨᱮ ᱚᱱᱮ ᱪᱟᱥ ᱟᱵᱟᱫ ᱠᱚᱨᱮᱱᱟᱜ ᱠᱟᱹᱢᱤ ᱠᱚ ᱦᱟᱯᱮ ᱠᱟᱛᱮ ᱚᱲᱟᱜ ᱫᱩᱣᱟᱹᱨ ᱠᱚᱨᱮ ᱨᱟᱹᱥᱠᱟᱹ ᱨᱟᱹᱥᱠᱤ ᱯᱤᱴᱷᱟᱹ ᱞᱟᱴᱷᱟ ᱮᱢᱟᱱ ᱡᱚᱢ ᱵᱷᱮᱫ ᱠᱚᱨᱮ ᱠᱚ ᱛᱟᱦᱮᱱᱟ᱾ ᱥᱟᱱᱟᱢ ᱠᱚᱜᱮ ᱮᱱᱦᱤᱞᱳᱜ ᱫᱚᱠᱚ ᱡᱤᱨᱟᱹᱜᱼᱟ ᱚᱱᱮ ᱪᱟᱥ ᱠᱟᱹᱢᱤ ᱠᱷᱚᱱ ᱫᱚ᱾ ᱚᱱᱠᱟ ᱜᱮ ᱚᱱᱮ ᱚᱱᱟ ᱟᱫᱟ ᱜᱟᱹᱪᱷᱤ ᱢᱟᱦᱟ ᱦᱤᱞᱳᱜ ᱩᱱᱠᱤᱱ ᱠᱟᱲᱚ ᱠᱩᱭᱞᱤ ᱛᱟᱹᱠᱤᱱᱤᱡ ᱢᱟᱢᱚᱛ ᱫᱚ ᱚᱲᱟᱜ ᱨᱮ ᱯᱤᱴᱷᱟᱹᱭ ᱞᱟᱹᱜᱤᱫ ᱛᱮ ᱥᱩᱠᱨᱤ ᱡᱤᱞ ᱯᱟᱱᱛᱮ ᱥᱮᱛᱟᱜ ᱨᱮᱜᱮ ᱚᱰᱚᱠ ᱵᱟᱦᱮᱨ ᱮᱱᱟ᱾ ᱚᱱᱮ ᱚᱱᱠᱟᱱ ᱯᱷᱟᱭᱫᱟᱞ ᱚᱠᱛᱚ ᱨᱮ ᱠᱟᱲᱚ ᱠᱩᱭᱞᱤ ᱛᱟᱹᱠᱤᱱᱤᱡ ᱩᱱᱤ ᱢᱟᱢᱤ ᱛᱮᱫ ᱫᱚ ᱩᱱᱠᱤᱱ ᱜᱤᱫᱽᱨᱟᱹ ᱠᱤᱱ ᱮᱱᱛᱮᱫ ᱚᱲᱟᱜ ᱨᱮ ᱟᱹᱠᱤᱱᱟᱜ ᱛᱟᱦᱮᱱ ᱛᱷᱤᱨ ᱵᱟᱝ ᱮ ᱧᱮᱞ ᱥᱟᱦᱟᱣ ᱞᱮᱫ ᱨᱮᱫᱚ ᱥᱮᱛᱟᱜ ᱛᱚᱨᱟ ᱜᱮ ᱢᱟᱨ ᱩᱱᱠᱤᱱ ᱫᱚ ᱛᱟᱦᱮᱸ ᱠᱟᱱ ᱵᱟᱹᱨᱩ ᱵᱟᱹᱭᱦᱟᱹᱲ ᱨᱮ ᱦᱳᱲᱳ ᱦᱮᱲᱦᱮᱫ ᱞᱟᱹᱜᱤᱫ ᱮ ᱠᱳᱞ ᱠᱮᱫ ᱠᱤᱱᱟ᱾ ᱩᱱᱠᱤᱱ ᱜᱤᱫᱽᱨᱟᱹ ᱦᱚᱸ ᱢᱟᱢᱤ ᱛᱮᱫ ᱮ ᱵᱷᱮᱡᱟ ᱠᱮᱫ ᱠᱤᱱ ᱨᱮᱜᱮ ᱵᱚᱛᱚᱨ ᱥᱟᱛᱞᱟᱜ ᱩᱱᱠᱤᱱ ᱦᱚᱸ ᱟᱫᱚ ᱠᱷᱮᱛ ᱛᱮᱠᱤᱱ ᱪᱟᱞᱟᱣ ᱮᱱᱟ᱾ ᱟᱫᱚ ᱠᱷᱟᱱ ᱚᱱᱮ ᱵᱟᱹᱨᱩ ᱵᱟᱹᱭᱦᱟᱹᱲ ᱨᱮ ᱦᱳᱲᱳ ᱦᱮᱲᱦᱮᱫ ᱞᱟᱹᱜᱤᱫ ᱛᱮ ᱡᱮ ᱵᱟᱹᱫᱽ ᱨᱮᱠᱤᱱ ᱟᱬᱜᱚᱭᱮᱱᱟ, ᱠᱷᱟᱱ ᱜᱮ ᱦᱳᱲᱳ ᱜᱟᱹᱪᱷᱤ ᱢᱟ ᱞᱟᱲᱟᱣᱮᱱ ᱨᱮᱜᱮ ᱚᱸᱰᱮ ᱢᱤᱫᱴᱟᱝ ᱵᱤᱧ ᱵᱚᱸᱜᱟ ᱟᱹᱠᱤᱱ ᱥᱟᱢᱟᱝ ᱨᱮ ᱟᱫᱚᱭ ᱚᱰᱚᱠᱮᱱᱟ᱾ ᱵᱤᱧ ᱵᱚᱸᱜᱟ ᱚᱸᱰᱮ ᱚᱰᱚᱠ ᱠᱟᱛᱮ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱠᱤᱱ ᱩᱱᱤ ᱠᱩᱞᱤᱭᱮᱫ ᱠᱤᱱᱟ, "ᱦᱮᱸ ᱵᱟᱹᱵᱩ ᱟᱨ ᱢᱟᱹᱭ ᱠᱤᱱ, ᱚᱠᱚᱭ ᱛᱟᱹᱱᱤᱡ ᱟᱹᱵᱤᱱ ᱫᱚ ᱛᱮᱦᱮᱧ ᱞᱮᱠᱟᱱ ᱫᱤᱱ ᱨᱮ ᱦᱳᱲᱳ ᱦᱮᱲᱦᱮᱫ ᱮ ᱠᱳᱞ ᱟᱠᱟᱫ ᱵᱤᱱᱟ?" ᱟᱫᱚ ᱚᱱᱮ ᱩᱱᱨᱮ ᱩᱱᱠᱤᱱ ᱜᱤᱫᱽᱨᱟᱹ ᱠᱤᱱ ᱫᱚ ᱟᱹᱠᱤᱱᱟᱜ ᱥᱟᱱᱟᱢ ᱫᱩᱠ ᱨᱮᱱᱟᱜ ᱠᱟᱛᱷᱟ ᱠᱚᱠᱤᱱ ᱞᱟᱹᱭ ᱠᱮᱫᱼᱟ᱾ ᱟᱨ ᱢᱟᱢᱤ ᱛᱮᱫ ᱜᱮ ᱡᱮ ᱩᱱᱠᱤᱱ ᱫᱚᱭ ᱠᱳᱞ ᱟᱠᱟᱫ ᱠᱤᱱᱟ, ᱚᱱᱟ ᱦᱚᱸᱠᱤᱱ ᱞᱟᱹᱭ ᱥᱚᱫᱚᱨ ᱠᱮᱫᱼᱟ᱾ ᱩᱱᱠᱤᱱ ᱴᱷᱮᱱ ᱠᱷᱚᱱ ᱚᱱᱟ ᱠᱟᱛᱷᱟ ᱠᱚᱭ ᱟᱸᱡᱚᱢ ᱠᱮᱫ ᱨᱮᱜᱮ ᱵᱤᱧ ᱵᱚᱸᱜᱟ ᱫᱚ ᱠᱷᱟᱱ ᱟᱹᱰᱤ ᱛᱮᱫ ᱜᱮ ᱩᱱᱠᱤᱱ ᱪᱮᱛᱟᱱ ᱨᱮ ᱟᱫᱚᱭ ᱫᱟᱭᱟᱭᱮᱱᱟ᱾ ᱟᱨ ᱟᱹᱠᱤᱱ ᱩᱱᱤ ᱢᱟᱢᱤ ᱛᱮᱫᱟᱜ ᱚᱱᱠᱟᱱ ᱵᱮᱵᱷᱟᱨ ᱨᱮᱱᱟᱜ ᱠᱟᱛᱷᱟᱭ ᱟᱸᱡᱚᱢ ᱠᱮᱫ ᱨᱮᱜᱮ ᱵᱤᱧ ᱵᱚᱸᱜᱟ ᱫᱚ ᱩᱱᱤ ᱫᱚ ᱫᱚᱢᱮ ᱛᱮᱫ ᱜᱮ ᱟᱫᱚᱭ ᱟᱹᱲᱤᱥ ᱟᱫᱮᱭᱟ᱾ ᱩᱱᱨᱮ ᱩᱱᱤ ᱫᱚ ᱩᱱᱠᱤᱱ ᱟᱫᱚᱭ ᱢᱮᱛᱟᱫ ᱠᱤᱱᱟ, "ᱵᱟᱹᱵᱩ ᱟᱨ ᱢᱟᱹᱭ ᱠᱤᱱ, ᱛᱮᱦᱮᱧ ᱢᱟᱹᱦᱤᱛ ᱨᱮ ᱱᱚᱣᱟ ᱵᱟᱹᱫᱽ ᱨᱮ ᱦᱳᱲᱳ ᱜᱟᱹᱪᱷᱤ ᱵᱤᱱ ᱞᱟᱲᱟᱣ ᱠᱮᱫ ᱠᱷᱟᱹᱛᱤᱨ ᱟᱹᱵᱤᱱᱟᱜ ᱦᱚᱲᱢᱚ ᱫᱚ ᱵᱤᱧᱚᱜᱼᱟ ᱟᱨ ᱵᱚᱦᱚᱜ ᱫᱚ ᱠᱷᱟᱱ ᱟᱹᱵᱤᱱ ᱫᱚ ᱢᱟᱹᱱᱢᱤᱭᱟᱜ ᱜᱮ ᱛᱟᱦᱮᱱ ᱛᱟᱹᱵᱤᱱᱟ᱾ ᱟᱨ ᱱᱚᱣᱟ ᱦᱚᱸ ᱵᱟᱰᱟᱭ ᱠᱟᱜ ᱵᱤᱱ, ᱟᱹᱵᱤᱱᱤᱡ ᱢᱟᱢᱤ ᱫᱚ ᱛᱮᱦᱮᱧ ᱞᱮᱠᱟᱱ ᱫᱤᱱ ᱨᱮ ᱟᱹᱵᱤᱱ ᱦᱳᱲᱳ ᱦᱮᱲᱦᱮᱫ ᱮ ᱠᱳᱞ ᱟᱠᱟᱫ ᱵᱤᱱ ᱠᱷᱟᱹᱛᱤᱨ ᱚᱱᱟ ᱨᱮᱱᱟᱜ ᱥᱟᱥᱮᱛ ᱫᱚ ᱩᱱᱤ ᱫᱚᱭ ᱧᱟᱢᱟ᱾ ᱟᱹᱵᱤᱱ ᱫᱚ ᱱᱚᱣᱟ ᱵᱟᱹᱫᱽ ᱠᱷᱚᱱ ᱟᱫᱚ ᱚᱲᱟᱜ ᱛᱮᱫᱚ ᱵᱟᱝ ᱵᱤᱱ ᱥᱮᱱ ᱨᱩᱣᱟᱹᱲ ᱫᱟᱲᱮᱭᱟᱜᱼᱟ᱾ ᱟᱹᱵᱤᱱ ᱫᱚ ᱚᱱᱮ ᱥᱟᱺᱜᱤᱧ ᱨᱮ ᱧᱮᱞᱚᱜ ᱠᱟᱱ ᱛᱩᱯᱩᱱ ᱱᱟᱹᱭ ᱠᱷᱚᱱ ᱥᱚᱞᱚᱝ ᱟᱬᱜᱚ ᱦᱮᱡ ᱟᱠᱟᱱ ᱜᱟᱰᱟ ᱨᱮ ᱢᱮᱱᱟᱜ ᱫᱟᱨᱦᱟ ᱨᱮ ᱚᱸᱰᱮ ᱜᱮ ᱛᱮᱦᱮᱧ ᱠᱷᱚᱱ ᱫᱚ ᱟᱫᱚ ᱛᱟᱦᱮᱱ ᱵᱤᱱ᱾" ᱤᱱᱟᱹ ᱠᱚ ᱞᱟᱹᱭ ᱠᱟᱛᱮ ᱜᱮ ᱵᱤᱧ ᱵᱚᱸᱜᱟ ᱫᱚ ᱟᱫᱚᱭ ᱪᱷᱟᱱ ᱮᱱᱟ᱾ ᱠᱟᱲᱚ ᱠᱩᱭᱞᱤ ᱛᱟᱹᱠᱤᱱ ᱦᱚᱸ ᱚᱱᱮ ᱦᱚᱲᱢᱚ ᱫᱚ ᱟᱹᱠᱤᱱᱟᱜ ᱱᱟᱥᱮ ᱱᱟᱥᱮ ᱛᱮ ᱟᱫᱚ ᱵᱤᱧ ᱮᱱ ᱛᱟᱹᱠᱤᱱᱟ᱾ ᱟᱨ ᱵᱤᱧ ᱮᱱ ᱛᱟᱹᱠᱤᱱ ᱠᱷᱟᱱ ᱜᱮ ᱩᱱᱠᱤᱱ ᱫᱚ ᱵᱟᱹᱫᱽ ᱠᱷᱚᱱ ᱵᱟᱝ ᱨᱟᱠᱟᱵ ᱠᱟᱛᱮ ᱚᱸᱰᱮ ᱜᱮ ᱟᱫᱚ ᱠᱤᱱ ᱞᱮᱝ ᱟᱹᱪᱩᱨᱚᱜ ᱠᱟᱱᱟ᱾ ᱠᱟᱲᱚ ᱠᱩᱭᱞᱤ ᱛᱟᱹᱠᱤᱱ ᱢᱟᱢᱚ ᱫᱚ ᱚᱱᱮ ᱟᱫᱟ ᱜᱟᱹᱪᱷᱤ ᱢᱟᱦᱟ ᱦᱤᱞᱳᱜ ᱥᱮᱛᱟᱜ ᱨᱮᱜᱮ ᱥᱩᱠᱨᱤ ᱡᱤᱞ ᱯᱟᱱᱛᱮ ᱩᱰᱩᱠ ᱞᱮᱱ ᱨᱮᱫᱚ ᱩᱱᱤ ᱫᱚ ᱟᱹᱰᱤ ᱥᱟᱺᱜᱤᱧ ᱮ ᱪᱟᱞᱟᱣ ᱯᱷᱟᱨᱟᱠ ᱞᱮᱱ ᱛᱟᱦᱮᱸ ᱠᱟᱱᱟ᱾ ᱛᱤᱠᱤᱱ ᱠᱷᱚᱱ ᱚᱱᱮ ᱛᱟᱨᱟᱥᱤᱧ ᱥᱮᱫ ᱵᱮᱲᱟᱭ ᱞᱟᱰᱟᱜ ᱜᱚᱫᱚᱜ ᱠᱟᱱ ᱚᱱᱠᱟᱱ ᱚᱠᱛᱚ ᱩᱱᱤ ᱫᱚ ᱥᱩᱠᱨᱤ ᱡᱤᱞ ᱜᱷᱮᱸᱴ ᱠᱟᱛᱮ ᱚᱲᱟᱜ ᱛᱮ ᱟᱫᱚᱭ ᱵᱚᱞᱚᱭᱮᱱᱟ᱾ ᱵᱚᱞᱚ ᱛᱚᱨᱟ ᱜᱮ ᱩᱱᱤ ᱫᱚ ᱟᱡᱨᱮᱱ ᱩᱱᱠᱤᱱ ᱵᱷᱟᱜᱽᱱᱟ ᱵᱷᱟᱜᱽᱱᱤ ᱛᱟᱹᱠᱤᱱᱟᱜ ᱧᱩᱛᱩᱢ ᱧᱩᱢ ᱠᱟᱛᱮ ᱫᱩᱞᱟᱹᱲ ᱠᱟᱛᱮ ᱟᱫᱚᱭ ᱦᱚᱦᱚ ᱥᱟᱰᱮ ᱜᱚᱫ ᱠᱮᱫᱼᱟ᱾ ᱢᱮᱱᱠᱷᱟᱱ ᱵᱷᱟᱜᱽᱱᱟ ᱵᱷᱟᱜᱽᱱᱤ ᱛᱟᱹᱠᱤᱱ ᱫᱚ ᱢᱮᱱᱟᱜ ᱠᱤᱱ ᱨᱮᱥᱮ ᱟᱡᱟᱜ ᱚᱱᱟ ᱫᱩᱞᱟᱹᱲ ᱢᱮᱥᱟ ᱦᱚᱦᱚ ᱟᱲᱟᱝ ᱨᱮᱠᱤᱱ ᱜᱚᱝ ᱥᱟᱰᱮᱭᱟᱜᱼᱟ᱾ ᱟᱫᱚ ᱠᱷᱟᱱ ᱚᱱᱮ ᱵᱟᱝᱠᱤᱱ ᱜᱚᱝ ᱥᱟᱰᱮ ᱞᱮᱫ ᱨᱮᱫᱚ ᱚᱲᱟᱜ ᱨᱮ ᱛᱟᱦᱮᱸ ᱠᱟᱱ ᱟᱡᱤᱡ ᱮᱨᱟ ᱛᱟᱭ ᱟᱫᱚᱭ ᱠᱩᱞᱤ ᱠᱮᱫᱮᱭᱟ, ᱚᱠᱟ ᱥᱮᱫ ᱩᱱᱠᱤᱱ ᱫᱚᱠᱤᱱ ᱥᱮᱱ ᱯᱷᱟᱨᱟᱠ ᱟᱠᱟᱱᱟ ᱚᱱᱟ ᱠᱟᱛᱷᱟ᱾ ᱩᱱᱨᱮ ᱮᱨᱟ ᱛᱟᱭ ᱞᱟᱹᱭ ᱠᱮᱫᱼᱟ, ᱩᱱᱠᱤᱱ ᱫᱚ ᱵᱟᱹᱨᱩ ᱵᱟᱹᱭᱦᱟᱹᱲ ᱛᱮ ᱦᱮᱲᱦᱮᱫ ᱞᱟᱹᱜᱤᱫ ᱛᱮ ᱚᱱᱮ ᱟᱡ ᱜᱮ ᱵᱷᱮᱡᱟ ᱯᱷᱟᱨᱟᱠ ᱟᱠᱟᱫ ᱠᱤᱱᱟ᱾ ᱠᱷᱟᱱ ᱜᱮ ᱠᱟᱲᱚ ᱠᱩᱭᱞᱤ ᱨᱤᱱᱤᱡ ᱢᱟᱢᱚ ᱛᱮᱫ ᱢᱟ ᱠᱟᱛᱷᱟ ᱟᱸᱡᱚᱢ ᱠᱮᱫ ᱨᱮᱜᱮ ᱟᱹᱰᱤ ᱛᱮᱫ ᱮ ᱵᱮᱡᱟᱨ ᱮᱱᱟ᱾ ᱟᱨ ᱤᱱᱟᱹ ᱠᱟᱛᱮ ᱜᱮ ᱩᱱᱤ ᱫᱚ ᱛᱩᱲᱤ ᱜᱷᱩᱲᱤ ᱚᱱᱮ ᱵᱟᱹᱨᱩ ᱵᱟᱹᱭᱦᱟᱹᱲ ᱥᱮᱫ ᱮ ᱛᱟᱲᱟᱢ ᱠᱮᱫᱼᱟ, ᱟᱡᱨᱮᱱ ᱩᱱᱠᱤᱱ ᱵᱷᱟᱜᱽᱱᱟ ᱵᱷᱟᱜᱽᱱᱤ ᱠᱤᱱ ᱚᱱᱟ ᱵᱟᱹᱫᱽ ᱠᱷᱚᱱ ᱩᱱᱠᱤᱱ ᱫᱚ ᱨᱟᱠᱟᱵ ᱟᱹᱜᱩ ᱠᱤᱱ ᱞᱟᱹᱜᱤᱫ ᱛᱮ᱾ ᱢᱮᱱᱠᱷᱟᱱ ᱵᱟᱹᱫᱽ ᱟᱲᱮ ᱨᱮ ᱥᱮᱴᱮᱨ ᱠᱟᱛᱮ ᱩᱱᱠᱤᱱ ᱟᱡᱨᱮᱱ ᱵᱷᱟᱜᱽᱱᱟ ᱵᱷᱟᱜᱽᱱᱤ ᱵᱟᱝ ᱧᱮᱞ ᱧᱟᱢ ᱞᱮᱫ ᱠᱤᱱ ᱨᱮᱫᱚ ᱟᱫᱚᱭ ᱦᱚᱦᱚ ᱥᱟᱰᱮ ᱠᱮᱫᱼᱟ, ᱮ ᱵᱷᱟᱜᱽᱱᱟ ᱵᱷᱟᱜᱽᱱᱤ, ᱫᱮ ᱚᱠᱟᱨᱮ ᱢᱮᱱᱟᱜ ᱵᱤᱱᱟ? ᱫᱮ ᱵᱟᱲᱮ ᱨᱟᱠᱟᱵ ᱦᱤᱡᱩᱜ ᱵᱤᱱ᱾ ᱛᱮᱦᱮᱧ ᱫᱚ ᱟᱫᱟ ᱜᱟᱹᱪᱷᱤ ᱢᱟᱦᱟ ᱠᱟᱱᱟ, ᱦᱚᱲ ᱜᱟᱹᱪᱷᱤ ᱛᱮᱦᱮᱧ ᱫᱚ ᱵᱟᱝ ᱠᱚ ᱞᱟᱲᱟᱣᱟ᱾ ᱟᱫᱚ ᱚᱱᱮ ᱵᱟᱹᱫᱽ ᱨᱮᱜᱮ ᱠᱤᱱ ᱞᱮᱸᱜᱟ ᱟᱹᱪᱩᱨᱚᱜ ᱠᱟᱱ ᱛᱟᱦᱮᱸᱫ ᱩᱱᱠᱤᱱ ᱠᱟᱲᱚ ᱠᱩᱭᱞᱤ ᱛᱟᱹᱠᱤᱱ ᱫᱚ ᱢᱟᱢᱚᱛᱟᱜ ᱦᱚᱦᱚ ᱟᱲᱟᱝ ᱟᱸᱡᱚᱢ ᱧᱟᱢ ᱠᱟᱛᱮ ᱚᱱᱟ ᱥᱩᱨ ᱥᱮᱫ ᱟᱫᱚ ᱠᱤᱱ ᱞᱮᱸᱜᱟ ᱦᱮᱡ ᱮᱱᱟ᱾ ᱩᱱᱨᱮ ᱢᱟᱢᱚᱛ ᱛᱮᱫ ᱩᱱᱠᱤᱱᱟᱜ ᱚᱱᱟ ᱪᱮᱦᱨᱟ ᱧᱮᱞ ᱠᱟᱛᱮ ᱢᱟᱭ ᱦᱟᱦᱟᱲᱟᱜ ᱩᱛᱟᱹᱨ ᱮᱱᱟ᱾ ᱠᱩᱠᱞᱤ ᱫᱚᱦᱚ ᱠᱮᱫᱼᱟ, ᱮ ᱵᱷᱟᱜᱽᱱᱟ ᱵᱷᱟᱜᱽᱱᱤ ᱠᱤᱱ, ᱚᱠᱚᱭ ᱠᱷᱟᱹᱛᱤᱨ ᱪᱤᱠᱟᱹᱛᱮ ᱟᱹᱵᱤᱱᱟᱜ ᱱᱚᱝᱠᱟᱱ ᱫᱚᱥᱟ ᱫᱚ ᱦᱩᱭᱮᱱ ᱛᱟᱵᱤᱱᱟ? ᱢᱟᱢᱟ ᱜᱚ, ᱛᱮᱦᱮᱧ ᱞᱮᱠᱟᱱ ᱢᱟᱹᱦᱤᱛ ᱨᱮ ᱟᱹᱞᱤᱧ ᱫᱚ ᱦᱳᱲᱳ ᱜᱟᱹᱪᱷᱤ ᱞᱤᱧ ᱞᱟᱲᱟᱣ ᱠᱟᱫ ᱠᱷᱟᱹᱛᱤᱨ ᱵᱤᱧ ᱵᱚᱸᱜᱟᱜ ᱠᱟᱛᱷᱟ ᱞᱮᱠᱟᱛᱮ ᱟᱹᱞᱤᱧᱟᱜ ᱦᱚᱲᱢᱚ ᱫᱚ ᱛᱮᱦᱮᱧ ᱵᱤᱧ ᱮᱱ ᱛᱟᱹᱞᱤᱧᱟ᱾ ᱩᱱᱤ ᱵᱤᱧ ᱵᱚᱸᱜᱟᱜ ᱠᱟᱛᱷᱟ ᱞᱮᱠᱟᱛᱮ ᱛᱮᱦᱮᱧ ᱫᱚ ᱟᱫᱟ ᱜᱟᱹᱪᱷᱤ ᱢᱟᱦᱟ ᱠᱟᱱᱟ᱾ ᱛᱮᱦᱮᱧ ᱦᱳᱲᱳ ᱜᱟᱹᱪᱷᱤ ᱞᱟᱲᱟᱣ ᱫᱚ ᱢᱟᱱᱟ ᱜᱮᱭᱟ᱾ ᱡᱟᱦᱟᱱᱟᱜ ᱠᱷᱟᱹᱛᱤᱨ ᱟᱹᱞᱤᱧ ᱫᱚ ᱚᱱᱟ ᱵᱟᱝ ᱦᱮᱛᱟᱣ ᱠᱟᱛᱮ ᱚᱱᱮ ᱞᱟᱲᱟᱣ ᱠᱟᱫ ᱨᱮᱫᱚ ᱞᱤᱧ ᱟᱹᱞᱤᱧᱟᱜ ᱫᱚᱥᱟ ᱫᱚ ᱱᱚᱝᱠᱟ ᱦᱩᱭᱮᱱ ᱛᱟᱹᱞᱤᱧᱟ᱾ ᱵᱷᱟᱜᱽᱱᱟ ᱵᱷᱟᱜᱽᱱᱤ ᱠᱤᱱ, ᱪᱚᱞᱚ ᱚᱲᱟᱜ ᱛᱤᱧ ᱤᱫᱤ ᱵᱤᱱᱟ᱾ ᱵᱟᱝᱟ ᱢᱟᱢᱟ, ᱟᱹᱞᱤᱧ ᱫᱚ ᱟᱫᱚ ᱚᱲᱟᱜ ᱫᱚ ᱵᱟᱝᱞᱤᱧ ᱨᱩᱣᱟᱹᱲᱟ᱾ ᱟᱹᱞᱤᱧ ᱫᱚ ᱚᱱᱮ ᱛᱚᱯᱚᱱ ᱱᱟᱹᱭ ᱠᱷᱚᱱ ᱥᱚᱞᱚᱝ ᱟᱬᱜᱚ ᱟᱠᱟᱱ ᱚᱱᱟ ᱜᱟᱰᱟ ᱨᱮᱱᱟᱜ ᱢᱤᱫᱴᱟᱝ ᱢᱮᱱᱟᱜ ᱫᱟᱨᱦᱟ ᱨᱮ ᱪᱚᱞᱚ ᱚᱸᱰᱮ ᱜᱮ ᱵᱟᱲᱮ ᱤᱫᱤ ᱦᱚᱴᱚ ᱠᱟᱹᱞᱤᱧ ᱢᱮ᱾ ᱛᱮᱦᱮᱧᱟᱜ ᱢᱟᱹᱦᱤᱛ ᱨᱮ ᱟᱹᱞᱤᱧ ᱧᱩᱛᱩᱢ ᱛᱮ ᱥᱩᱱᱩᱢ ᱥᱟᱥᱟᱝ ᱥᱟᱶᱛᱮ ᱢᱤᱫ ᱴᱤᱰᱟᱹᱜ ᱥᱤᱸᱫᱩᱨ ᱟᱬᱜᱚ ᱟᱹᱞᱤᱧ ᱛᱟᱞᱟᱛᱮ ᱧᱩᱢ ᱦᱟᱞᱟᱝ ᱞᱤᱧ ᱢᱮ᱾ ᱤᱱᱟᱹ ᱛᱮᱜᱮ ᱟᱹᱞᱤᱧ ᱫᱚᱞᱤᱧ ᱛᱤᱨᱯᱤᱛᱚᱜᱼᱟ᱾ ᱚᱲᱟᱜ ᱨᱮᱱᱟᱜ ᱠᱩᱰᱟᱹᱢ ᱥᱮᱫ ᱠᱚᱨᱮ ᱡᱟᱜᱮ ᱱᱟᱦᱮᱞ ᱟᱲᱟᱨ ᱮᱢᱟᱱ ᱢᱮᱱᱟᱜᱼᱟ᱾ ᱟᱹᱞᱤᱧ ᱴᱷᱟᱶ ᱦᱚᱴᱚ ᱠᱟᱛᱮ ᱚᱲᱟᱜ ᱛᱮᱢ ᱨᱩᱣᱟᱹᱲ ᱞᱮᱱ ᱨᱮᱜᱮ ᱚᱱᱟ ᱠᱚᱫᱚ ᱚᱲᱟᱜ ᱵᱷᱤᱛᱤᱨ ᱨᱮ ᱥᱟᱢᱵᱟᱣ ᱠᱟᱛᱮ ᱰᱷᱩᱞᱟᱹ ᱪᱮᱛᱟᱱ ᱨᱮ ᱨᱟᱠᱟᱵ ᱠᱟᱜ ᱢᱮ᱾ ᱢᱮᱱᱠᱷᱟᱱ ᱚᱱᱟ ᱠᱩᱰᱟᱹᱢ ᱥᱮᱫ ᱨᱮ ᱵᱷᱤᱸᱰᱤ ᱪᱮᱛᱟᱱ ᱨᱮ ᱫᱚᱲᱚᱢ ᱨᱮ ᱢᱮᱱᱟᱜ ᱚᱱᱟ ᱛᱚᱨᱚᱡ ᱴᱩᱠᱩᱡ ᱥᱟᱦᱟ ᱠᱟᱛᱮ ᱚᱱᱟ ᱵᱷᱤᱸᱰᱤ ᱴᱷᱮᱱ ᱡᱟᱦᱟᱱᱟᱜ ᱧᱮᱞ ᱫᱚ ᱮᱠᱟᱞ ᱜᱮ ᱵᱟᱲᱮ ᱟᱢ ᱟᱨ ᱢᱟᱢᱤ ᱦᱚᱸ ᱛᱤᱥ ᱦᱚᱸ ᱚᱱᱟ ᱫᱚ ᱟᱞᱚᱵᱤᱱ ᱨᱤᱠᱟᱹᱭ ᱢᱟ ᱵᱟᱲᱮ᱾ ᱠᱟᱲᱚ ᱠᱩᱭᱞᱤ ᱛᱟᱹᱠᱤᱱᱟᱜ ᱦᱚᱲᱢᱚ ᱫᱚ ᱚᱱᱮ ᱵᱤᱧᱮᱱ ᱛᱟᱹᱠᱤᱱ ᱨᱮᱫᱚ ᱟᱹᱠᱤᱱᱤᱡ ᱢᱟᱢᱚ ᱛᱮᱫ ᱫᱚ ᱟᱹᱰᱤ ᱛᱮᱫ ᱮ ᱫᱩᱠ ᱮᱱᱟ᱾ ᱮᱱᱦᱚᱸ ᱩᱱᱠᱤᱱ ᱫᱚ ᱚᱲᱟᱜ ᱛᱮ ᱤᱫᱤ ᱞᱟᱹᱜᱤᱫ ᱛᱮ ᱩᱱᱤ ᱫᱚ ᱟᱹᱰᱤ ᱛᱮᱫ ᱮ ᱨᱤᱠᱟᱹ ᱞᱮᱫ ᱞᱮᱫ ᱛᱟᱦᱮᱸ ᱠᱟᱱᱟ᱾ ᱢᱮᱱᱠᱷᱟᱱ ᱠᱟᱲᱚ ᱠᱩᱭᱞᱤ ᱛᱟᱹᱠᱤᱱ ᱫᱚ ᱟᱫᱚ ᱚᱲᱟᱜ ᱛᱮ ᱨᱩᱣᱟᱹᱲ ᱪᱟᱞᱟᱜ ᱞᱟᱹᱜᱤᱫ ᱛᱮᱫᱚ ᱮᱠᱟᱞ ᱜᱮ ᱩᱱᱠᱤᱱ ᱫᱚ ᱵᱟᱝᱠᱤᱱ ᱨᱮᱵᱮᱱ ᱞᱮᱱᱟ᱾ ᱟᱨ ᱟᱹᱠᱤᱱᱤᱡ ᱢᱟᱢᱚᱛ ᱛᱮᱫ ᱫᱚ ᱩᱱᱨᱮ ᱟᱫᱚ ᱩᱱᱠᱤᱱ ᱫᱚ ᱚᱱᱟ ᱥᱟᱺᱜᱤᱧ ᱨᱮ ᱛᱟᱦᱮᱸ ᱠᱟᱱ ᱜᱟᱰᱟ ᱫᱷᱟᱨᱟ ᱥᱮᱫ ᱩᱱᱤ ᱫᱚᱭ ᱟᱹᱭᱩᱨ ᱠᱮᱫ ᱠᱤᱱᱟ᱾ ᱤᱱᱠᱟᱹ ᱛᱮᱜᱮ ᱩᱱᱠᱩ ᱫᱚ ᱚᱱᱟ ᱜᱟᱰᱟ ᱫᱷᱟᱨᱟ ᱴᱷᱮᱱ ᱠᱚ ᱥᱮᱴᱮᱨ ᱮᱱᱟ᱾ ᱟᱨ ᱚᱸᱰᱮ ᱜᱮ ᱩᱱᱤ ᱢᱟᱢᱚᱛ ᱛᱮᱫ ᱫᱚ ᱩᱱᱠᱤᱱ ᱠᱟᱲᱚ ᱠᱩᱭᱞᱤ ᱛᱟᱹᱠᱤᱱ ᱫᱚᱭ ᱴᱷᱟᱶ ᱦᱚᱴᱚ ᱠᱟᱫ ᱠᱤᱱᱟ᱾ ᱚᱱᱮ ᱟᱫᱚ ᱠᱟᱲᱚ ᱠᱩᱭᱞᱤ ᱛᱟᱹᱠᱤᱱ ᱚᱱᱟ ᱫᱷᱟᱨᱟ ᱴᱷᱮᱱ ᱠᱤᱱ ᱴᱷᱟᱶ ᱮᱱ ᱦᱤᱞᱳᱜ ᱠᱷᱚᱱ ᱜᱮ ᱚᱱᱟ ᱜᱟᱰᱟ ᱫᱷᱟᱨᱟ ᱨᱮᱱᱟᱜ ᱧᱩᱛᱩᱢ ᱫᱚ ᱦᱩᱭᱱᱟ ᱠᱟᱲᱚ ᱠᱩᱭᱞᱤ ᱫᱷᱟᱨᱟ᱾ ᱛᱚᱯᱚᱱ ᱱᱟᱹᱭ ᱠᱷᱚᱱ ᱥᱚᱞᱚᱝ ᱟᱬᱜᱚ ᱟᱠᱟᱱ ᱜᱟᱰᱟ ᱨᱮ ᱛᱟᱦᱮᱸ ᱠᱟᱱ ᱢᱤᱫᱴᱟᱝ ᱚᱱᱟ ᱫᱷᱟᱨᱟ ᱨᱮ ᱠᱟᱲᱚ ᱠᱩᱭᱞᱤ ᱛᱟᱹᱠᱤᱱ ᱫᱚᱦᱚ ᱦᱚᱴᱚ ᱠᱟᱛᱮ ᱟᱹᱰᱤ ᱫᱩᱠ ᱢᱚᱱᱮᱛᱮ ᱩᱱᱠᱤᱱᱤᱡ ᱢᱟᱢᱚᱛ ᱛᱮᱫ ᱚᱲᱟᱜ ᱛᱮ ᱨᱩᱣᱟᱹᱲ ᱦᱮᱡ ᱮᱱᱟ᱾ ᱵᱷᱟᱜᱽᱱᱟ ᱵᱷᱟᱜᱽᱱᱤ ᱠᱤᱱ ᱪᱮᱛᱟᱱ ᱨᱮ ᱮᱨᱟ ᱛᱮᱫᱟᱜ ᱚᱱᱠᱟᱱ ᱵᱮᱵᱷᱟᱨ ᱨᱮᱱᱟᱜ ᱠᱟᱛᱷᱟ ᱟᱸᱡᱚᱢ ᱠᱟᱛᱮ ᱢᱚᱱᱮ ᱢᱚᱱᱮᱛᱮ ᱩᱱᱤ ᱫᱚ ᱟᱹᱰᱤ ᱛᱮᱫ ᱮ ᱟᱹᱲᱤᱥ ᱟᱫᱮᱭᱟ᱾ ᱠᱟᱲᱚ ᱠᱩᱭᱞᱤ ᱛᱟᱹᱠᱤᱱᱤᱡ ᱢᱟᱢᱚᱛ ᱛᱮᱫ ᱫᱚ ᱚᱲᱟᱜ ᱨᱮ ᱨᱩᱣᱟᱹᱲ ᱦᱮᱡ ᱠᱟᱛᱮ ᱵᱷᱟᱜᱽᱱᱟ ᱵᱷᱟᱜᱽᱱᱤ ᱛᱟᱹᱠᱤᱱ ᱠᱤᱱ ᱞᱟᱹᱭ ᱞᱮᱫ ᱠᱟᱛᱷᱟ ᱞᱮᱠᱟ ᱛᱮᱜᱮ ᱩᱱᱤ ᱫᱚ ᱚᱱᱮ ᱠᱩᱰᱟᱹᱢ ᱥᱮᱫ ᱨᱮ ᱛᱟᱦᱮᱸ ᱠᱟᱱ ᱱᱟᱦᱮᱞ ᱟᱲᱟᱨ ᱠᱚ ᱥᱟᱢᱴᱟᱣ ᱟᱹᱜᱩ ᱠᱟᱛᱮ ᱚᱲᱟᱜ ᱵᱷᱤᱛᱨᱤ ᱨᱮ ᱚᱱᱮ ᱰᱷᱩᱞᱟᱹ ᱪᱮᱛᱟᱱ ᱨᱮ ᱡᱷᱚᱛᱚᱢ ᱚᱱᱟ ᱠᱚᱫᱚ ᱩᱱᱤ ᱨᱟᱠᱟᱵ ᱠᱟᱜᱼᱟ᱾ ᱢᱮᱱᱠᱷᱟᱱ ᱛᱟᱦᱮᱸ ᱠᱟᱱ ᱛᱚᱨᱚᱡ ᱴᱩᱠᱩᱡ ᱫᱚ ᱮᱠᱟᱞ ᱜᱮ ᱩᱱᱤ ᱫᱚ ᱱᱟᱥᱮᱱᱟᱜ ᱦᱚᱸ ᱵᱟᱝ ᱮ ᱞᱟᱲᱟᱣ ᱞᱮᱫᱼᱟ᱾ ᱮᱨᱟ ᱛᱮᱫ ᱦᱚᱸᱭ ᱢᱮᱛᱟ ᱫᱮᱭᱟ, ᱵᱷᱟᱜᱽᱱᱟ ᱵᱷᱟᱜᱽᱱᱤ ᱛᱟᱹᱠᱤᱱᱟᱜ ᱚᱱᱮ ᱞᱟᱹᱭ ᱦᱚᱴᱚ ᱟᱠᱟᱫ ᱠᱤᱱ ᱠᱟᱛᱷᱟ ᱮᱠᱟᱞ ᱜᱮ ᱛᱤᱥ ᱦᱚᱸ ᱵᱟᱲᱮ ᱚᱱᱟ ᱫᱚ ᱟᱞᱚ ᱮᱸᱰᱮᱞᱚᱜ ᱢᱟ᱾ ᱚᱱᱟ ᱛᱚᱨᱚᱡ ᱴᱩᱠᱩᱡ ᱥᱟᱦᱟ ᱠᱟᱛᱮ ᱵᱤᱸᱰᱤ ᱞᱟᱛᱟᱨ ᱨᱮ ᱡᱟᱦᱟᱱᱟᱜ ᱜᱮ ᱛᱟᱦᱮᱱ, ᱛᱤᱥ ᱦᱚᱸ ᱚᱱᱟ ᱫᱚ ᱟᱞᱚᱢ ᱧᱮᱞ ᱜᱮᱞᱟᱭ ᱢᱟ᱾ ᱤᱱᱠᱟᱹ ᱛᱮᱜᱮ ᱮᱱᱦᱤᱞᱳᱜ ᱞᱮᱠᱟ ᱛᱮᱫᱚ ᱫᱩᱠᱷᱟᱹᱞᱤ ᱯᱮᱨᱮᱡ ᱦᱟᱢᱟᱞᱟᱱ ᱢᱚᱱᱮᱭᱟᱱ ᱛᱮᱜᱮ ᱠᱟᱲᱚ ᱠᱩᱭᱞᱤ ᱛᱟᱹᱠᱤᱱᱤᱡ ᱢᱟᱢᱚ ᱛᱮᱫ ᱫᱚ ᱧᱤᱫᱟᱹ ᱚᱱᱮ ᱜᱤᱛᱤᱡ ᱜᱤᱛᱤᱡ ᱫᱩᱞᱟᱹᱲ ᱨᱮ ᱟᱡᱨᱮᱱ ᱩᱱᱠᱤᱱ ᱵᱷᱟᱜᱽᱱᱟ ᱵᱷᱟᱜᱽᱱᱤ ᱠᱤᱱᱟᱜ ᱦᱟᱨᱠᱮᱛ ᱡᱤᱭᱚᱱ ᱨᱮᱱᱟᱜ ᱠᱟᱛᱷᱟ ᱩᱭᱦᱟᱹᱨ ᱩᱭᱦᱟᱹᱨ ᱛᱮ ᱛᱤᱢᱤᱨ ᱨᱮᱪᱚᱭ ᱩᱱᱤ ᱫᱚᱭ ᱡᱟᱹᱯᱤᱫ ᱜᱚᱫ ᱠᱟᱜᱼᱟ᱾ ᱫᱚᱥᱟᱨ ᱦᱤᱞᱳᱜ ᱟᱸᱜᱟ ᱢᱟᱨᱥᱟᱞ ᱮᱱ ᱨᱮᱜᱮ ᱠᱟᱲᱚ ᱠᱩᱭᱞᱤ ᱛᱟᱹᱠᱤᱱ ᱨᱮᱱ ᱢᱟᱢᱟ ᱢᱟᱢᱤ ᱫᱚᱠᱤᱱ ᱮᱵᱷᱮᱱ ᱮᱱᱟ᱾ ᱩᱱᱨᱮ ᱟᱹᱠᱤᱱᱤᱡ ᱢᱟᱢᱤ ᱛᱮᱫ ᱚᱱᱮ ᱜᱚᱴᱟᱭ ᱪᱷᱩᱸᱪ ᱪᱷᱚᱲᱟᱭᱮᱫ ᱠᱟᱱ ᱚᱠᱛᱚ ᱵᱷᱤᱛᱟᱹᱨ ᱚᱲᱟᱜ ᱵᱚᱞᱚ ᱠᱟᱛᱮ ᱪᱤᱠᱟᱹᱛᱮ ᱪᱚᱝ ᱰᱷᱩᱞᱟᱹ ᱥᱮᱫ ᱮ ᱫᱤᱥᱟᱹ ᱠᱮᱫᱼᱟ᱾ ᱵᱮᱸᱜᱮᱫ ᱢᱟᱨᱥᱟᱞ ᱩᱱᱤ ᱫᱚ ᱰᱷᱩᱞᱟᱹ ᱨᱮ ᱧᱮᱞ ᱫᱚ ᱚᱱᱮ ᱡᱟᱜᱮ ᱱᱟᱦᱮᱞ ᱟᱲᱟᱨ ᱠᱚ ᱚᱸᱰᱮ ᱨᱟᱠᱟᱵ ᱞᱮᱱᱟ᱾ ᱥᱟᱱᱟᱢ ᱚᱱᱟ ᱠᱚᱫᱚ ᱥᱚᱱᱟ ᱨᱮᱱᱟᱜ ᱟᱠᱟᱱᱟ᱾ ᱚᱱᱟ ᱠᱚ ᱧᱮᱞ ᱠᱟᱛᱮ ᱜᱮ ᱩᱱᱤ ᱢᱟᱭ ᱦᱟᱦᱟᱲᱟᱜ ᱩᱛᱟᱹᱨ ᱮᱱᱟ᱾ ᱦᱚᱦᱚ ᱟᱫᱮᱭᱟ ᱟᱡᱤᱡ ᱪᱷᱟᱛᱟ ᱫᱟᱨᱮ ᱛᱟᱭ, ᱢᱮᱱᱮᱫ ᱠᱟᱲᱚ ᱠᱩᱭᱞᱤ ᱛᱟᱹᱠᱤᱱᱤᱡ ᱢᱟᱢᱚᱛ ᱛᱮᱫ ᱦᱮᱡ ᱠᱟᱛᱮ ᱩᱱᱤ ᱫᱚ ᱮᱱᱛᱮ ᱚᱱᱟ ᱠᱤᱱ ᱧᱮᱞ ᱜᱚᱫ ᱠᱮᱫ ᱨᱮᱜᱮ ᱫᱚᱢᱮ ᱛᱮᱫ ᱜᱮ ᱟᱫᱚ ᱟᱡᱨᱮᱱ ᱩᱱᱠᱤᱱ ᱵᱷᱟᱜᱽᱱᱟ ᱵᱷᱟᱜᱽᱱᱤ ᱠᱤᱱ ᱮ ᱩᱭᱦᱟᱹᱨ ᱠᱮᱫ ᱠᱤᱱᱟ᱾ ᱪᱮᱫᱟᱜ ᱥᱮ ᱩᱱᱠᱤᱱᱟᱜ ᱚᱱᱮ ᱞᱟᱹᱭ ᱞᱮᱫ ᱠᱤᱱ ᱠᱟᱛᱷᱟ ᱞᱮᱠᱟ ᱛᱮᱜᱮ ᱚᱱᱟ ᱠᱚᱫᱚ ᱩᱱᱤ ᱫᱚ ᱰᱷᱩᱞᱟᱹ ᱨᱮ ᱨᱟᱠᱟᱵ ᱞᱮᱫ ᱠᱟᱱᱟ ᱟᱨ ᱚᱱᱟ ᱠᱚᱜᱮ ᱚᱱᱟ ᱥᱚᱱᱟ ᱨᱮᱱᱟᱜ ᱟᱠᱟᱱᱟ᱾ ᱟᱹᱰᱤ ᱫᱤᱱ ᱯᱟᱨᱚᱢ ᱪᱟᱞᱟᱣ ᱟᱠᱟᱱᱟ᱾ ᱠᱟᱲᱚ ᱠᱩᱭᱞᱤ ᱛᱟᱹᱠᱤᱱ ᱫᱚ ᱟᱫᱚ ᱵᱟᱹᱱᱩᱜ ᱟᱱ ᱠᱤᱱᱟ᱾ ᱟᱹᱠᱤᱱᱤᱡ ᱢᱟᱢᱚ ᱫᱚ ᱜᱷᱟᱱᱮ ᱜᱷᱟᱱᱮ ᱜᱮ ᱩᱱᱠᱤᱱᱮ ᱩᱭᱦᱟᱹᱨ ᱛᱤᱭᱳᱜ ᱜᱚᱫ ᱞᱮᱠᱤᱱ ᱨᱮᱜᱮ ᱩᱱᱤᱭᱟᱜ ᱢᱚᱱᱮ ᱡᱤᱣᱤ ᱫᱚ ᱞᱟᱯᱟ ᱞᱩᱸᱰᱟᱹ ᱜᱚᱫᱚᱜ ᱛᱟᱭ ᱛᱟᱦᱮᱸᱫ᱾ ᱢᱮᱱᱠᱷᱟᱱ ᱩᱱᱠᱤᱱᱤᱡ ᱢᱟᱢᱤ ᱛᱮᱫ ᱫᱚ ᱩᱱᱠᱤᱱ ᱫᱚ ᱮᱠᱟᱞ ᱜᱮ ᱵᱟᱝ ᱮ ᱩᱭᱦᱟᱹᱨ ᱠᱤᱱ ᱛᱟᱦᱮᱸᱫ᱾ ᱩᱱᱠᱤᱱ ᱚᱱᱮ ᱚᱲᱟᱜ ᱠᱷᱚᱱ ᱡᱟᱦᱟᱸ ᱞᱮᱠᱟᱛᱮ ᱥᱟᱦᱟᱭᱮᱱ ᱨᱮᱫᱚ ᱠᱤᱱ ᱟᱡ ᱦᱚᱸ ᱱᱟᱥᱮᱱᱟᱜ ᱩᱥᱟᱹᱥ ᱧᱚᱜ ᱮᱱ ᱞᱮᱠᱟᱭ ᱟᱹᱭᱠᱟᱹᱣ ᱠᱮᱫᱼᱟ᱾ ᱢᱤᱫ ᱫᱤᱱ ᱫᱚ ᱚᱱᱠᱟ ᱜᱮ ᱚᱱᱮ ᱯᱟᱭᱟᱜ ᱯᱩᱭᱩᱜᱚᱜ ᱠᱟᱱ ᱚᱱᱠᱟᱱ ᱚᱠᱛᱚ ᱠᱟᱲᱚ ᱠᱩᱭᱞᱤ ᱛᱟᱹᱠᱤᱱᱤᱡ ᱢᱟᱢᱤ ᱛᱮᱫ ᱫᱚ ᱚᱲᱟᱜ ᱠᱩᱰᱟᱹᱢ ᱥᱮᱫ ᱮ ᱪᱟᱞᱟᱣ ᱟᱠᱟᱱ ᱨᱮᱫᱚ ᱦᱟᱱᱮ ᱡᱟᱦᱟᱸ ᱛᱚᱨᱚᱡ ᱴᱩᱠᱩᱡ ᱫᱚᱲᱚᱢ ᱨᱮᱜᱮ ᱢᱮᱱᱟᱜ ᱫᱚ ᱚᱱᱟᱭ ᱧᱮᱞ ᱧᱟᱢ ᱠᱮᱫᱼᱟ᱾ ᱚᱱᱟ ᱢᱟ ᱮᱱᱛᱮ ᱞᱟᱲᱪᱟᱲ ᱜᱮ ᱢᱟᱱᱟ ᱢᱮᱱᱟᱜ ᱟᱠᱟᱫᱟ᱾ ᱮᱱᱦᱚᱸ ᱩᱱᱤᱭᱟᱜ ᱢᱚᱱᱮ ᱨᱮᱫᱚ ᱞᱚᱵᱽ ᱞᱟᱞᱚᱪ ᱚᱱᱮ ᱩᱱᱨᱮ ᱩᱞᱩᱝ ᱢᱮᱞᱮᱡ ᱮᱱᱟ᱾ ᱢᱟᱹᱱᱢᱤ ᱢᱚᱱᱮ ᱚᱱᱮ ᱞᱚᱵᱽ ᱞᱟᱞᱚᱪ ᱨᱮ ᱛᱷᱟᱹᱞᱤ ᱞᱮᱱ ᱨᱮᱫᱚ ᱚᱸᱰᱮ ᱠᱷᱚᱱ ᱚᱱᱟ ᱫᱚ ᱯᱟᱯ ᱨᱮ ᱥᱚᱸᱫᱷᱮᱲᱮᱜᱼᱟ᱾ ᱟᱨ ᱯᱟᱯ ᱨᱮ ᱥᱚᱸᱫᱷᱮᱲ ᱞᱮᱱᱠᱷᱟᱱ ᱚᱱᱟ ᱫᱚ ᱜᱩᱡᱩᱜ ᱰᱟᱦᱟᱨ ᱛᱮ ᱩᱱᱫᱚᱭ ᱟᱹᱭᱩᱨᱟ᱾ ᱠᱟᱲᱚ ᱠᱩᱭᱞᱤ ᱛᱟᱹᱠᱤᱱᱤᱡ ᱢᱟᱢᱤ ᱛᱮᱫ ᱫᱚ ᱢᱚᱱᱮ ᱢᱚᱱᱮᱛᱮ ᱩᱭᱦᱟᱹᱨ ᱵᱷᱟᱹᱵᱤᱛ ᱠᱮᱜᱼᱟ, ᱵᱷᱟᱜᱽᱱᱟ ᱵᱷᱟᱜᱽᱱᱤ ᱠᱤᱱᱟᱜ ᱞᱟᱹᱭ ᱠᱟᱛᱷᱟ ᱞᱮᱠᱟᱛᱮ ᱱᱟᱦᱮᱞ ᱟᱲᱟᱨ ᱠᱚ ᱚᱱᱮ ᱰᱷᱩᱞᱟᱹ ᱪᱮᱛᱟᱱ ᱨᱮ ᱞᱟᱫᱮ ᱞᱮᱱ ᱠᱷᱟᱹᱛᱤᱨ ᱚᱱᱟ ᱠᱚᱫᱚ ᱥᱚᱱᱟ ᱨᱮᱱᱟᱜ ᱞᱮᱱᱟ᱾ ᱱᱚᱰᱮ ᱦᱚᱸ ᱪᱮᱫ ᱪᱚᱝ ᱡᱟᱹᱱᱤᱡ ᱠᱷᱟᱱ ᱡᱟᱦᱟᱱᱟᱜ ᱚᱱᱠᱟᱱ ᱵᱤᱫ ᱜᱮ ᱢᱮᱱᱟᱜ ᱟᱠᱟᱫᱟ, ᱡᱟᱦᱟᱸ ᱫᱚ ᱩᱱᱠᱤᱱ ᱵᱟᱝᱠᱤᱱ ᱞᱟᱹᱭ ᱵᱩᱴᱟᱹ ᱦᱚᱴᱚ ᱟᱠᱟᱫᱟ᱾ ᱚᱱᱮ ᱚᱱᱟ ᱜᱮ ᱩᱱᱤ ᱫᱚ ᱩᱠᱩ ᱩᱠᱩᱛᱮ ᱦᱟᱛᱟᱣ ᱠᱚᱲᱯᱟ ᱡᱚᱝ ᱢᱚᱱᱮ ᱠᱟᱛᱮ ᱚᱱᱟ ᱛᱚᱨᱚᱡ ᱴᱩᱠᱩᱡ ᱟᱫᱚᱭ ᱥᱟᱦᱟ ᱠᱮᱫᱼᱟ᱾ ᱚᱱᱟ ᱛᱚᱨᱚᱡ ᱴᱩᱠᱩᱡ ᱵᱷᱤᱸᱰᱤ ᱠᱷᱚᱱ ᱥᱟᱦᱟ ᱠᱟᱛᱮ ᱧᱩᱛ ᱨᱮᱜᱮ ᱩᱱᱤ ᱫᱚ ᱚᱸᱰᱮ ᱦᱟᱛᱨᱟᱹᱣ ᱞᱟᱹᱜᱤᱫ ᱛᱤ ᱚᱸᱰᱮ ᱤᱫᱤ ᱜᱚᱫ ᱟᱠᱟᱫ᱾ ᱚᱱᱠᱟᱱ ᱚᱠᱛᱚ ᱢᱤᱫᱴᱟᱝ ᱢᱟᱨᱟᱝ ᱩᱛᱟᱹᱨᱤᱡ ᱯᱤᱴᱤ ᱨᱮ ᱛᱟᱦᱮᱸ ᱠᱟᱱ ᱱᱟᱜᱤᱱ ᱵᱤᱧ ᱫᱚ ᱩᱱᱤᱭᱟᱜ ᱛᱤ ᱛᱟᱭ ᱛᱚᱵᱟᱜ ᱠᱮᱫᱼᱟ᱾ ᱱᱟᱜᱤᱱ ᱴᱷᱮᱱ ᱛᱚᱵᱟᱜ ᱦᱚᱪᱚᱭ ᱨᱮᱜᱮ ᱠᱟᱲᱚ ᱠᱩᱭᱞᱤ ᱛᱟᱹᱠᱤᱱᱤᱡ ᱢᱟᱢᱤ ᱛᱮᱫ ᱢᱟᱭ ᱜᱟᱨᱡᱟᱣ ᱜᱚᱫ ᱠᱮᱫᱼᱟ᱾ ᱩᱱᱤᱭᱟᱜ ᱚᱱᱟ ᱜᱟᱨᱡᱟᱣ ᱟᱸᱡᱚᱢ ᱧᱟᱢ ᱛᱚᱨᱟ ᱚᱲᱟᱜ ᱵᱷᱤᱛᱨᱤ ᱨᱮ ᱛᱟᱦᱮᱸ ᱠᱟᱱ ᱠᱟᱲᱚ ᱠᱩᱭᱞᱤ ᱛᱟᱹᱠᱤᱱᱤᱡ ᱢᱟᱢᱚ ᱛᱮᱫ ᱫᱚ ᱚᱲᱟᱜ ᱵᱷᱤᱛᱨᱤ ᱠᱷᱚᱱ ᱫᱟᱹᱲ ᱩᱰᱩᱠ ᱠᱟᱛᱮ ᱠᱩᱰᱟᱹᱢ ᱥᱮᱫ ᱚᱱᱟ ᱛᱚᱨᱚᱡ ᱴᱩᱠᱩᱡ ᱴᱷᱮᱱ ᱮ ᱦᱮᱡ ᱥᱮᱴᱮᱨ ᱮᱱᱟ᱾ ᱧᱮᱞᱮ ᱫᱚᱭ ᱢᱤᱫᱴᱟᱝ ᱱᱟᱜᱤᱱ ᱵᱤᱧ ᱚᱱᱟ ᱵᱷᱤᱸᱰᱤ ᱴᱷᱮᱱ ᱠᱷᱚᱱ ᱞᱮᱝ ᱩᱰᱩᱠ ᱠᱟᱛᱮ ᱧᱤᱨ ᱥᱟᱦᱟᱜ ᱠᱟᱱᱟᱭ ᱟᱨ ᱟᱡᱤᱡ ᱮᱨᱟ ᱛᱟᱭ ᱫᱚ ᱵᱤᱥᱱᱟ ᱡᱟᱞᱟᱛᱮ ᱠᱟᱹᱦᱩᱞ ᱵᱟᱹᱠᱩᱞ ᱚᱸᱰᱮ ᱜᱮ ᱫᱩᱲᱩᱵ ᱟᱠᱟᱱᱟ᱾ ᱠᱟᱲᱚ ᱠᱩᱭᱞᱤ ᱛᱟᱹᱠᱤᱱᱤᱡ ᱢᱟᱢᱚ ᱛᱮᱫ ᱫᱚ ᱚᱱᱟ ᱧᱮᱞ ᱠᱟᱛᱮ ᱜᱮ ᱩᱱᱤ ᱫᱚᱭ ᱟᱸᱜᱚᱪ ᱜᱚᱫ ᱟᱠᱟᱫᱟ, ᱱᱩᱭ ᱫᱚ ᱵᱤᱧ ᱴᱷᱮᱱᱮ ᱜᱮᱨ ᱦᱚᱪᱚ ᱟᱠᱟᱱᱟ, ᱢᱟᱱᱟ ᱠᱟᱛᱷᱟᱭ ᱛᱟᱞᱚᱢ ᱯᱟᱨᱚᱢ ᱟᱠᱟᱫᱟ᱾ ᱚᱱᱟ ᱨᱮᱱᱟᱜ ᱠᱩᱲᱟᱹᱭ ᱜᱮ ᱧᱟᱢ ᱟᱠᱟᱫᱟ᱾ ᱮᱱᱦᱚᱸ ᱛᱩᱲᱤᱜᱩᱲᱤ ᱥᱩᱨ ᱥᱩᱯᱩᱨ ᱚᱱᱮ ᱵᱤᱧ ᱵᱤᱥ ᱡᱷᱟᱲ ᱟᱬᱜᱚ ᱢᱟᱱᱛᱟᱨ ᱠᱚᱠᱚ ᱵᱟᱰᱟᱭ ᱚᱱᱠᱟᱱ ᱚᱡᱷᱟ ᱠᱚ ᱯᱟᱱᱛᱮ ᱟᱹᱜᱩ ᱠᱟᱛᱮ ᱩᱱᱤ ᱫᱚ ᱟᱡᱤᱡ ᱮᱨᱟ ᱛᱟᱭ ᱵᱟᱧᱪᱟᱣ ᱨᱩᱣᱟᱹᱲᱮ ᱞᱟᱹᱜᱤᱫ ᱛᱮ ᱟᱹᱰᱤ ᱜᱟᱱ ᱜᱮ ᱨᱤᱠᱟᱹ ᱞᱮᱫ ᱠᱟᱱᱟ᱾ ᱢᱮᱱᱠᱷᱟᱱ ᱡᱚᱛᱚᱢ ᱨᱤᱠᱟᱹ ᱜᱮ ᱵᱮᱨᱛᱷᱟᱭᱮᱱᱟ᱾ ᱚᱡᱷᱟ ᱠᱚᱠᱚ ᱢᱮᱱ ᱠᱮᱫᱼᱟ, ᱠᱟᱞᱚ ᱱᱟᱜᱤᱱᱮ ᱡᱚᱴᱮᱫ ᱟᱠᱟᱫᱮᱭᱟ, ᱱᱩᱭ ᱫᱚ ᱵᱟᱧᱪᱟᱣ ᱨᱩᱣᱟᱹᱲ ᱫᱚ ᱵᱟᱝ ᱜᱟᱱᱚᱜᱼᱟ᱾ ᱢᱤᱫ ᱰᱚᱸᱰᱮᱠ ᱛᱟᱭᱚᱢ ᱠᱷᱟᱱ ᱜᱮ ᱠᱟᱲᱚ ᱠᱩᱭᱞᱤ ᱛᱟᱹᱠᱤᱱᱤᱡ ᱢᱟᱢᱤ ᱛᱮᱫ ᱫᱚᱭ ᱦᱟᱱᱟ ᱯᱩᱨᱤᱭᱮᱱᱟ᱾ ᱵᱤᱧ ᱡᱚᱴᱮᱫ ᱛᱮ ᱢᱟᱹᱱᱢᱤ ᱡᱤᱣᱤ ᱪᱟᱞᱟᱣ ᱞᱮᱱ ᱨᱮᱫᱚ ᱯᱟᱹᱦᱤᱞ ᱫᱚ ᱮᱱᱛᱮ ᱠᱟᱭᱨᱟ ᱰᱷᱚᱸᱜᱟ ᱨᱮ ᱜᱚᱡ ᱦᱚᱲᱢᱚ ᱜᱤᱛᱤᱡ ᱥᱟᱡᱟᱣ ᱜᱚᱫ ᱠᱟᱛᱮ ᱚᱱᱟ ᱫᱚ ᱱᱟᱹᱭ ᱜᱟᱰᱟ ᱫᱟᱜ ᱨᱮᱠᱚ ᱟᱲᱟᱜ ᱜᱚᱫ ᱠᱟᱜ ᱛᱟᱦᱮᱸᱫ᱾ ᱪᱮᱫᱟᱜ ᱥᱮ ᱡᱟᱦᱟᱱ ᱠᱷᱟᱹᱛᱤᱨ ᱜᱮ ᱚᱱᱮ ᱠᱟᱞᱚ ᱱᱟᱜᱤᱱᱮ ᱫᱟᱭᱟ ᱞᱮᱱ ᱨᱮᱫᱚ ᱚᱱᱟ ᱜᱚᱡ ᱦᱚᱲᱢᱚ ᱠᱷᱚᱱ ᱩᱰᱩᱠ ᱪᱟᱞᱟᱣ ᱟᱠᱟᱱ ᱡᱤᱣᱤ ᱫᱚ ᱟᱨᱦᱚᱸ ᱩᱱᱤ ᱫᱚᱭ ᱠᱷᱚᱡ ᱨᱩᱣᱟᱹᱲ ᱠᱟᱜᱼᱟ᱾ ᱟᱨ ᱮᱱ ᱨᱮᱫᱚ ᱩᱱᱤ ᱦᱚᱲ ᱫᱚ ᱚᱱᱮ ᱵᱟᱧᱪᱟᱣ ᱠᱟᱛᱮ ᱟᱨᱦᱚᱸᱭ ᱨᱩᱣᱟᱹᱲ ᱦᱮᱡ ᱫᱟᱲᱮᱭᱟᱜᱼᱟ᱾ ᱚᱱᱟ ᱫᱤᱥᱟᱹ ᱠᱟᱛᱮ ᱜᱮ ᱚᱱᱠᱟ ᱞᱮᱠᱟᱱᱟᱜ ᱯᱟᱹᱦᱤᱞ ᱟᱱᱟᱜ ᱚᱱᱟ ᱨᱟᱭᱨᱤᱛ ᱫᱚ ᱟᱫᱚ ᱠᱷᱟᱱ ᱚᱱᱮ ᱠᱟᱲᱚ ᱠᱩᱭᱞᱤ ᱛᱟᱹᱠᱤᱱᱤᱡ ᱢᱟᱹᱢᱤ ᱛᱮᱫ ᱟᱜ ᱜᱚᱡ ᱦᱚᱲᱢᱚ ᱚᱱᱠᱟ ᱜᱮ ᱠᱟᱭᱨᱟ ᱰᱷᱚᱸᱜᱟ ᱨᱮ ᱥᱟᱡᱟᱣ ᱠᱟᱛᱮ ᱚᱱᱟ ᱫᱚ ᱜᱟᱰᱟ ᱫᱟᱜ ᱨᱮᱠᱚ ᱵᱚᱦᱮᱞ ᱜᱚᱫ ᱠᱟᱜᱼᱟ᱾ ᱟᱫᱚ ᱠᱷᱟᱱ ᱚᱱᱮ ᱜᱚᱡ ᱦᱚᱲᱢᱚ ᱛᱟᱭ ᱫᱚ ᱵᱚᱦᱮᱞ ᱵᱚᱦᱮᱞ ᱛᱮ ᱢᱤᱫ ᱚᱠᱛᱚ ᱚᱱᱟ ᱫᱚ ᱦᱟᱱᱮ ᱠᱟᱲᱚ ᱠᱩᱭᱞᱤ ᱛᱟᱹᱠᱤᱱ ᱚᱠᱟ ᱴᱷᱮᱱ ᱢᱮᱱᱟᱜ ᱟᱱ ᱠᱤᱱᱟ, ᱚᱱᱟ ᱠᱟᱲᱚ ᱠᱩᱭᱞᱤ ᱫᱟᱨᱦᱟ ᱨᱮ ᱵᱚᱦᱮᱞ ᱥᱮᱴᱮᱨᱮᱱᱟ᱾ ᱵᱚᱦᱮᱞ ᱥᱮᱴᱮᱨᱮᱱ ᱩᱱᱨᱮ ᱠᱟᱲᱚ ᱠᱩᱭᱞᱤ ᱛᱟᱹᱠᱤᱱ ᱫᱚ ᱧᱮᱞᱮᱭᱟᱠᱤᱱ ᱡᱟᱦᱟᱸᱭ ᱥᱮᱴᱮᱨ ᱟᱠᱟᱱᱟ, ᱩᱱᱤ ᱫᱚ ᱟᱹᱠᱤᱱᱤᱡ ᱢᱟᱹᱢᱤ ᱛᱮᱫ ᱜᱮ ᱩᱱᱤ ᱫᱚ ᱠᱟᱱᱟᱭ᱾ ᱩᱱᱨᱮ ᱩᱱᱠᱤᱱ ᱠᱤᱱ ᱛᱮᱵᱟᱜ ᱧᱟᱢ ᱜᱚᱫ ᱠᱮᱜᱼᱟ᱾ ᱟᱹᱠᱤᱱᱤᱡ ᱢᱟᱹᱢᱤ ᱫᱚ ᱚᱱᱮ ᱟᱡᱟᱜ ᱞᱚᱵᱽ ᱞᱟᱞᱚᱪ ᱠᱩᱭᱦᱟᱹ ᱢᱚᱱᱮ ᱵᱟᱝ ᱴᱮᱠᱟᱣ ᱫᱚᱦᱚ ᱫᱟᱲᱮ ᱟᱠᱟᱫ ᱠᱷᱟᱹᱛᱤᱨ ᱩᱱᱤᱭᱟᱜ ᱫᱚᱥᱟ ᱫᱚ ᱚᱱᱠᱟ ᱦᱩᱭ ᱟᱠᱟᱱ ᱛᱟᱭᱟ᱾ ᱟᱡᱟᱜ ᱵᱟᱹᱲᱤᱡ ᱵᱮᱵᱷᱟᱨ ᱧᱮᱞᱛᱮ ᱵᱤᱧ ᱵᱚᱸᱜᱟᱭ ᱮᱫᱨᱮ ᱞᱮᱱᱟ᱾ ᱚᱱᱟ ᱠᱷᱟᱹᱛᱤᱨ ᱩᱱᱤ ᱵᱤᱧ ᱵᱚᱸᱜᱟ ᱫᱚ ᱩᱱᱤ ᱨᱮ ᱠᱟᱞᱚ ᱱᱟᱜᱤᱱᱮ ᱴᱷᱮᱠᱟᱣ ᱞᱮᱫᱮ ᱛᱟᱦᱮᱸ ᱠᱟᱱᱟ᱾ ᱟᱨ ᱩᱱᱤ ᱠᱟᱞ ᱜᱮ ᱚᱱᱮ ᱵᱤᱧ ᱞᱮᱠᱟ ᱠᱟᱛᱮ ᱚᱲᱟᱜ ᱨᱮᱱᱟᱜ ᱠᱩᱰᱟᱹᱢ ᱥᱮᱫ ᱨᱮ ᱛᱟᱦᱮᱸ ᱠᱟᱱ ᱚᱱᱟ ᱛᱚᱨᱚᱡ ᱴᱩᱠᱩᱡ ᱞᱟᱛᱟᱨ ᱨᱮ ᱛᱟᱺᱜᱤ ᱨᱮ ᱩᱱᱤ ᱫᱚ ᱛᱟᱦᱮᱸ ᱠᱟᱱ ᱛᱟᱦᱮᱸᱫ᱾ ᱚᱱᱮ ᱟᱫᱚ ᱟᱹᱠᱤᱱᱤᱡ ᱢᱟᱹᱢᱤ ᱛᱮᱫ ᱫᱚ ᱞᱚᱵᱽ ᱞᱟᱞᱚᱪ ᱵᱟᱝ ᱥᱟᱢᱵᱲᱟᱣ ᱫᱟᱲᱮ ᱟᱠᱟᱫ ᱠᱷᱟᱹᱛᱤᱨ ᱚᱠᱚ ᱚᱠᱚ ᱮᱥᱠᱟᱨ ᱜᱮ ᱟᱹᱢᱵᱽᱨᱟᱹ ᱡᱚᱝ ᱞᱟᱹᱜᱤᱫ ᱛᱮ ᱚᱱᱮ ᱛᱚᱨᱚᱡ ᱴᱩᱠᱩᱡ ᱞᱟᱛᱟᱨ ᱨᱮ ᱦᱟᱹᱛᱨᱟᱹᱣ ᱟᱠᱟᱫ ᱚᱠᱛᱚ ᱩᱱᱤ ᱫᱚ ᱠᱟᱞᱚ ᱱᱟᱜᱤᱱ ᱴᱷᱮᱱᱮ ᱛᱚᱵᱟᱜ ᱦᱚᱪᱚ ᱟᱠᱟᱱᱟ᱾ ᱟᱨ ᱠᱟᱞᱚ ᱱᱟᱜᱤᱱ ᱴᱷᱮᱱ ᱡᱟᱦᱟᱸᱭ ᱡᱚᱴᱮᱫ ᱦᱚᱪᱚᱜᱼᱟ, ᱩᱱᱤ ᱫᱚᱭ ᱞᱚᱦᱚᱢ ᱞᱟᱰᱟᱨᱚᱜ ᱜᱮᱭᱟᱭ᱾ ᱟᱫᱚ ᱠᱷᱟᱱ ᱚᱱᱮ ᱠᱟᱲᱚ ᱠᱩᱭᱞᱤ ᱛᱟᱹᱠᱤᱱᱤᱡ ᱢᱟᱹᱢᱤ ᱛᱮᱫᱟᱜ ᱫᱚᱥᱟ ᱫᱚ ᱚᱱᱠᱟ ᱜᱮ ᱦᱩᱭᱮᱱ ᱛᱟᱭᱟ᱾ ᱯᱮᱱᱮ ᱦᱚᱲ ᱠᱚ ᱧᱟᱯᱟᱢ ᱮᱱᱟ᱾ ᱩᱱᱨᱮ ᱠᱟᱲᱚ ᱠᱩᱭᱞᱤ ᱛᱟᱹᱠᱤᱱ ᱫᱚ ᱢᱟᱹᱢᱤ ᱛᱮᱫ ᱠᱤᱱ ᱢᱮᱛᱟ ᱫᱮᱭᱟ, "ᱢᱟᱹᱢᱤ ᱜᱚ, ᱟᱢ ᱫᱚ ᱟᱢᱟᱜ ᱵᱮᱵᱷᱟᱨ ᱜᱮ ᱱᱚᱝᱠᱟ ᱞᱮᱠᱟᱱᱟᱜ ᱰᱷᱚᱲᱟ ᱨᱮ ᱟᱢ ᱫᱚᱭ ᱦᱚᱡᱟᱝ ᱠᱮᱫ ᱢᱮᱭᱟ᱾ ᱫᱚ ᱱᱟᱹᱭ ᱜᱟᱰᱟ ᱜᱚᱴᱟ ᱵᱟᱲᱮ ᱰᱚᱭᱞᱟᱝ ᱟᱹᱪᱩᱨᱚᱜ ᱢᱮ, ᱵᱤᱧ ᱵᱚᱸᱜᱟ ᱯᱟᱸᱡᱟᱭᱮᱢ, ᱩᱱᱤ ᱴᱷᱮᱱ ᱤᱠᱟᱹ ᱠᱚᱭ ᱢᱮ, ᱠᱩᱥᱤ ᱞᱮᱱ ᱨᱮᱫᱚᱭ ᱮᱱ ᱮᱱᱟᱜ ᱜᱮ ᱟᱢ ᱫᱚᱢ ᱨᱩᱣᱟᱹᱲ ᱦᱮᱡ ᱫᱟᱲᱮᱭᱟᱜᱼᱟ᱾" ᱠᱟᱲᱚ ᱠᱩᱭᱞᱤ ᱛᱟᱹᱠᱤᱱᱤᱡ ᱢᱟᱹᱢᱤ ᱛᱮᱫ ᱫᱚ ᱜᱚᱴᱟ ᱱᱟᱹᱭ ᱜᱟᱰᱟᱭ ᱰᱚᱭᱞᱟᱝ ᱟᱹᱪᱩᱨᱚᱜ ᱠᱟᱱᱟ᱾ ᱱᱚᱛᱮ ᱟᱡᱟᱜ ᱜᱚᱡ ᱜᱩᱨ ᱵᱟᱠᱷᱨᱟ ᱛᱮᱱᱟᱜ ᱠᱟᱹᱢᱤ ᱠᱚᱦᱚᱸ ᱚᱱᱮ ᱛᱮᱞ ᱱᱟᱦᱟᱱ ᱡᱮᱞᱮᱧ ᱰᱟᱦᱟᱨ ᱵᱷᱟᱸᱰᱟᱱ ᱮᱢᱟᱱ ᱪᱮᱫ ᱦᱚᱸ ᱵᱟᱝ ᱟᱛᱨᱮ ᱞᱮᱱ ᱛᱟᱭᱟ᱾ ᱡᱤᱣᱤ ᱩᱢᱩᱞ ᱛᱟᱭ ᱟᱡᱟᱜ ᱜᱚᱴᱟ ᱚᱱᱮ ᱰᱚᱭᱢᱟ ᱰᱚᱭᱢᱤ ᱟᱹᱪᱩᱨᱚᱜ ᱠᱟᱱ ᱛᱟᱭᱟ᱾ ᱫᱤᱱ ᱫᱤᱱ ᱛᱮ ᱚᱱᱠᱟ ᱟᱹᱰᱤ ᱫᱤᱱ ᱯᱟᱨᱚᱢ ᱤᱫᱤᱭᱮᱱᱟ᱾ ᱠᱟᱲᱚ ᱠᱩᱭᱞᱤ ᱛᱟᱹᱠᱤᱱ ᱦᱚᱸ ᱚᱱᱮ ᱫᱟᱨᱦᱟ ᱨᱮᱜᱮ ᱱᱟᱭᱛᱮ ᱱᱟᱯᱟᱭ ᱛᱮ ᱛᱷᱟᱹᱢᱤᱛ ᱠᱟᱛᱮ ᱩᱱᱠᱤᱱ ᱦᱚᱸ ᱚᱸᱰᱮ ᱜᱮᱠᱤᱱ ᱛᱟᱦᱮᱸ ᱩᱛᱟᱹᱨ ᱮᱱᱟ᱾ ᱟᱹᱠᱤᱱᱤᱡ ᱢᱟᱢᱚ ᱛᱮᱫ ᱦᱚᱸ ᱚᱱᱮ ᱟᱫᱟᱜᱟᱪᱷᱤ ᱢᱟᱦᱟ ᱥᱮᱴᱮᱨ ᱞᱮᱱ ᱨᱮᱜᱮ ᱟᱹᱠᱤᱱ ᱩᱭᱦᱟᱹᱨ ᱠᱟᱛᱮ ᱩᱱᱤ ᱫᱚ ᱥᱩᱱᱩᱢ ᱥᱟᱥᱟᱝ ᱟᱨ ᱢᱤᱫ ᱴᱤᱰᱟᱹᱜ ᱥᱤᱸᱫᱩᱨ ᱟᱬᱜᱚ ᱛᱟᱞᱟᱛᱮ ᱟᱹᱠᱤᱱ ᱧᱩᱢ ᱦᱟᱞᱟᱝ ᱠᱤᱱᱟ᱾ ᱚᱱᱟ ᱛᱟᱭᱚᱢ ᱡᱟᱦᱟᱸ ᱵᱟᱹᱫᱽ ᱨᱮ ᱟᱹᱠᱤᱱ ᱚᱱᱮ ᱵᱤᱧᱟᱜ ᱦᱚᱲᱢᱚ ᱠᱤᱱ ᱧᱟᱢ ᱞᱮᱫᱟ, ᱚᱱᱟ ᱵᱟᱹᱫᱽ ᱨᱮ ᱩᱱᱤ ᱫᱚ ᱮᱸᱫᱮ ᱧᱩᱛᱩᱢ ᱛᱮ ᱥᱟᱨᱡᱚᱢ ᱰᱟᱹᱨ ᱚᱸᱰᱮ ᱵᱤᱫ ᱦᱚᱴᱚ ᱠᱟᱜᱼᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾